ᱦᱤᱨᱳ ᱯᱚᱪ ᱯᱷᱚᱴ ᱯᱷᱩᱴᱤ ᱱᱤᱭᱟᱹ ᱫᱷᱟᱣ ᱫᱩᱧ ᱤᱫᱤᱭᱟ᱾ ᱦᱚᱨ ᱵᱤᱨ ᱨᱮ ᱵᱩᱜᱤ ᱵᱟᱹᱲᱤᱡ ᱤᱧᱤᱧ ᱵᱩᱡᱷᱟᱹᱣᱟ᱾ ᱤᱧᱟᱝ ᱵᱟᱝᱟᱭᱟ, ᱚᱦᱚ ᱜᱮᱭᱟᱭᱟ, ᱤᱧ ᱫᱚ ᱵᱟᱝᱟᱭᱟ, ᱵᱟᱝ ᱫᱤᱱᱟ ᱥᱤᱞᱫᱟᱹ ᱯᱟᱛᱟ ᱧᱮᱞ᱾ ᱤᱧᱟᱝ ᱵᱟᱝᱟᱭᱟ, ᱚᱦᱚ ᱜᱮᱭᱟᱭᱟ, ᱤᱧ ᱫᱚ ᱵᱟᱝᱟᱭᱟ, ᱵᱟᱝ ᱫᱤᱱᱟ ᱥᱤᱞᱫᱟᱹ ᱯᱟᱛᱟ ᱧᱮᱞ᱾ जो सुनो तो कहें, प्रभु जी हमरी है बिनती, दुखी जन को धीरज दो, हारे नहीं वो कभी दुख से। तुम निर्बल को रक्षा दो, रह पाए निर्बल सुख से। भक्ति को शक्ति दो। भक्ति को। ᱡᱚᱦᱟᱨ, ᱤᱧ ᱯᱟᱨᱜᱟᱱᱟ ᱢᱟᱨᱰᱤ, ᱟᱯᱮ ᱥᱟᱱᱟᱢ ᱠᱚ ᱤᱧᱟᱹᱜ ᱞᱟᱥᱟᱲᱦᱮᱫ ᱜᱚᱰ ᱡᱚᱦᱟᱨ᱾ ᱟᱨ ᱛᱮᱦᱮᱧ ᱫᱚᱵᱚᱱ ᱦᱤᱡᱩᱜᱼᱟ ᱴᱚᱯᱤᱠᱥ 5, ᱡᱟᱦᱟᱸ ᱫᱚ ᱠᱟᱱᱟ ᱵᱷᱟᱥᱟ ᱠᱤ ᱯᱚᱨᱤᱵᱚᱨᱛᱚᱱᱥᱤᱞᱛᱟ, ᱵᱷᱟᱥᱟ ᱵᱤᱜᱽᱜᱟᱱ ᱨᱮᱭᱟᱜ ᱴᱚᱯᱤᱠᱥ 5 ᱠᱟᱱᱟ᱾ ᱟᱵᱚ ᱛᱮᱵᱚᱱ ᱢᱮᱱ ᱞᱮᱠᱷᱟᱱ ᱫᱚ, ᱯᱟᱹᱨᱥᱤ ᱟᱹᱨᱩ ᱯᱷᱮᱨᱟᱣ ᱟᱨ ᱚᱱᱟ ᱨᱮᱱᱟᱜ ᱚᱡᱮ᱾ ᱢᱟ ᱮᱱᱠᱷᱟᱱ ᱫᱮᱞᱟ ᱵᱚᱱ ᱦᱮᱡ ᱞᱮᱱ ᱜᱮ᱾ ᱟᱫᱚ ᱱᱚᱣᱟ ᱵᱚᱱ ᱧᱮᱞᱮᱜᱼᱟ ᱵᱷᱟᱥᱟ ᱠᱤ ᱯᱚᱨᱤᱵᱚᱨᱛᱚᱱᱥᱤᱞᱛᱟ, ᱦᱮᱸ ᱪᱮ? ᱟᱨ ᱚᱱᱟ ᱨᱮᱭᱟᱜ ᱪᱮᱫ ᱯᱚᱨᱤᱬᱟᱢ ᱢᱮᱱᱟᱜᱼᱟ ᱦᱟᱸᱜ, ᱡᱟᱦᱟᱸ ᱟᱵᱚ ᱛᱮᱵᱚᱱ ᱞᱟᱹᱭ ᱠᱮᱭᱟ ᱯᱟᱹᱨᱥᱤ ᱟᱹᱨᱩ ᱯᱷᱮᱨᱟᱣ ᱟᱨ ᱚᱱᱟ ᱨᱮᱱᱟᱜ ᱚᱡᱮ ᱫᱚ ᱦᱟᱸᱜ ᱪᱮᱫ ᱠᱟᱱᱟ, ᱚᱱᱟ ᱵᱟᱵᱚᱫ ᱛᱮ ᱛᱮᱦᱮᱧᱟᱜ ᱴᱚᱯᱤᱠᱥ 5 ᱨᱮ ᱯᱟᱲᱦᱟᱜᱼᱟ᱾ ᱟᱫᱚ ᱱᱚᱜᱼᱚᱭ ᱟᱵᱚ ᱵᱚᱱ ᱵᱟᱰᱟᱭᱟ ᱟᱹᱨᱩ ᱯᱷᱮᱨᱟᱣ ᱜᱮ ᱞᱟᱦᱟᱱᱛᱤ ᱠᱟᱱᱟ᱾ ᱚᱱᱟ ᱫᱚ ᱯᱟᱹᱨᱥᱤ ᱞᱟᱹᱜᱤᱫ ᱦᱚᱸ ᱞᱟᱹᱜᱩᱜ ᱜᱮᱭᱟ ᱪᱮ ᱞᱮᱠᱷᱟᱜ ᱜᱮᱭᱟ᱾ ᱯᱟᱹᱨᱥᱤ ᱨᱮᱭᱟᱜ ᱞᱟᱦᱟᱱᱛᱤ ᱥᱮ ᱟᱹᱨᱩ ᱯᱷᱮᱨᱟᱣ ᱫᱚ ᱡᱚᱛᱚ ᱛᱮ ᱪᱮ ᱡᱚᱛᱚ ᱛᱮ ᱦᱟᱸᱜ, ᱦᱮᱸ ᱪᱮ, ᱢᱚᱬᱮ ᱜᱚᱴᱟᱝ ᱢᱩᱴᱷᱟᱹᱱ ᱢᱮᱱᱟᱜᱼᱟ, ᱚᱱᱟ ᱵᱟᱵᱚᱫ ᱛᱮᱵᱚᱱ ᱧᱮᱞ ᱞᱮᱜᱮ᱾ ᱡᱟᱦᱟᱸ ᱞᱮᱠᱟ ᱦᱩᱭᱱᱟ ᱟᱲᱟᱝ, ᱟᱹᱲᱟᱹ, ᱢᱩᱴᱷᱟᱹᱱ, ᱟᱹᱭᱟᱹᱛ ᱟᱨ ᱢᱮᱱᱮᱛ ᱨᱮᱜᱮ ᱦᱟᱸᱜ ᱱᱚᱣᱟ ᱯᱟᱹᱨᱥᱤ ᱟᱹᱨᱩ ᱯᱷᱮᱨᱟᱣ ᱫᱚ ᱦᱩᱭᱩᱜᱼᱟ᱾ ᱱᱚᱣᱟ ᱢᱩᱴᱷᱟᱹᱱ ᱠᱚᱨᱮ ᱟᱹᱨᱩ ᱯᱷᱮᱨᱟᱣ ᱫᱚ ᱞᱟᱦᱟ ᱥᱮᱫᱟᱜ ᱡᱚᱠᱷᱮᱡ ᱨᱮᱵᱚᱱ ᱯᱟᱲᱦᱟᱣᱟ ᱵᱤᱥᱲᱤ ᱟᱛᱮ᱾ ᱱᱚᱰᱮ ᱫᱚ ᱮᱠᱮᱱ ᱯᱟᱹᱨᱥᱤ ᱥᱩᱢᱩᱝ ᱵᱚᱫᱚᱞᱚᱜ ᱨᱮᱭᱟᱜ ᱚᱡᱮ ᱠᱚᱵᱚᱱ ᱧᱮᱞ ᱞᱮᱜᱮ᱾ ᱟᱫᱚ ᱱᱚᱜᱼᱚᱭ ᱯᱟᱹᱨᱥᱤ ᱵᱮᱵᱷᱟᱨ ᱞᱮᱠᱷᱟᱱ ᱠᱷᱤᱭᱟᱹᱜᱼᱟ, ᱢᱟᱱᱮ ᱯᱟᱹᱨᱥᱤ ᱵᱟᱹᱲᱛᱤ ᱵᱮᱵᱷᱟᱨ ᱞᱮᱠᱷᱟᱱ ᱦᱟᱸᱜ, ᱦᱮᱸ ᱪᱮ, ᱵᱟᱹᱲᱛᱤ ᱵᱮᱵᱷᱟᱨ ᱞᱮᱠᱷᱟᱱ ᱠᱷᱤᱭᱟᱹᱜᱼᱟ᱾ ᱡᱟᱦᱟᱸ ᱞᱮᱠᱟ ᱮᱴᱟᱜ ᱮᱴᱟᱜ ᱡᱤᱱᱤᱥ ᱥᱟᱢᱟᱱ ᱢᱮᱛᱟᱜ ᱢᱮ, ᱛᱷᱟᱹᱨᱤ ᱵᱟᱹᱴᱤ ᱠᱚ ᱵᱮᱵᱚᱦᱟᱨ ᱵᱟᱹᱲᱛᱤ ᱞᱮᱠᱷᱟᱱ ᱡᱟᱦᱟᱸ ᱞᱮᱠᱟ ᱠᱷᱤᱭᱟᱹᱜᱼᱟ ᱪᱮ ᱦᱮᱲᱚᱜᱼᱟ, ᱚᱱᱠᱟ ᱜᱮ ᱯᱟᱹᱨᱥᱤ ᱨᱮᱭᱟᱜ ᱦᱚᱸ ᱠᱷᱤᱭᱟᱹᱜ ᱜᱮᱭᱟ᱾ ᱱᱚᱣᱟ ᱫᱚ ᱯᱟᱹᱨᱥᱤ ᱞᱟᱹᱜᱤᱫ ᱦᱮᱲᱟᱜ ᱜᱮᱥᱟ ᱦᱚᱸ ᱢᱮᱱ ᱜᱟᱱᱚᱜᱼᱟ᱾ ᱤᱱᱟᱹ ᱛᱟᱭᱚᱢ ᱵᱚᱱ ᱧᱮᱞᱟ ᱡᱳᱨ᱾ ᱡᱟᱦᱟᱸ ᱟᱲᱟᱝ ᱵᱟᱝᱠᱷᱟᱱ ᱢᱮᱱᱮᱛ ᱨᱮ ᱵᱟᱹᱲᱛᱤ ᱡᱳᱨ ᱞᱟᱜᱟᱜᱼᱟ, ᱚᱱᱟ ᱟᱲᱟᱝ ᱫᱚ ᱮᱴᱟᱜ ᱟᱲᱟᱝ ᱠᱚᱭ ᱞᱤᱪᱟᱹᱲ ᱠᱟᱜᱼᱟ, ᱵᱟᱝᱠᱷᱟᱱ ᱪᱟᱵᱟ ᱦᱚᱸᱭ ᱪᱟᱵᱟ ᱩᱛᱟᱹᱨ ᱠᱟᱜᱼᱟ᱾ ᱤᱱᱟᱹ ᱛᱟᱭᱚᱢ ᱵᱚᱱ ᱧᱮᱞᱟ ᱨᱚᱲ ᱟᱞᱜᱟ᱾ ᱟᱹᱨᱩ ᱯᱷᱮᱨᱟᱣ ᱨᱮᱭᱟᱜ ᱡᱟᱦᱟᱸ ᱛᱤᱱᱟᱹᱜ ᱜᱮ ᱚᱡᱮ ᱢᱮᱱᱟᱜ ᱟᱠᱟᱫᱟ, ᱡᱚᱛᱚ ᱠᱷᱚᱱ ᱢᱚᱦᱚᱛ ᱟᱨ ᱢᱟᱨᱟᱝ ᱚᱡᱮ ᱫᱚ ᱱᱚᱣᱟ ᱠᱟᱱ ᱜᱮᱭᱟ᱾ ᱱᱚᱣᱟ ᱫᱚ ᱢᱚᱪᱟ ᱥᱩᱠ ᱦᱚᱸᱠᱚ ᱢᱮᱛᱟᱜᱼᱟ, ᱨᱚᱲ ᱟᱞᱜᱟ ᱫᱚ ᱦᱟᱸᱜ, ᱦᱮᱸ ᱪᱮ, ᱢᱚᱪᱟ ᱥᱩᱠ ᱦᱚᱸᱠᱚ ᱢᱮᱛᱟᱜᱼᱟ᱾ ᱢᱟᱹᱱᱢᱤ ᱫᱚ ᱡᱟᱣ ᱫᱤᱱ ᱠᱷᱚᱱ ᱜᱮ ᱠᱚᱢ ᱠᱟᱹᱢᱤ ᱠᱟᱛᱮ ᱵᱟᱹᱲᱛᱤ ᱠᱩᱲᱟᱹᱭ ᱧᱟᱢ ᱨᱮᱭᱟᱜ ᱥᱟᱱᱟ ᱡᱟᱦᱟᱸ ᱞᱮᱠᱟ ᱢᱮᱱᱟᱜ ᱛᱟᱠᱚᱣᱟ, ᱚᱱᱠᱟ ᱜᱮ ᱠᱚᱢ ᱨᱚᱲ ᱛᱮᱦᱚᱸ ᱦᱚᱲ ᱵᱟᱹᱲᱛᱤ ᱵᱩᱡᱷᱟᱹᱣ ᱦᱚᱪᱚ ᱨᱮᱭᱟᱜ ᱥᱟᱱᱟ ᱢᱮᱱᱟᱜ ᱛᱟᱠᱚ ᱜᱮᱭᱟ᱾ ᱚᱱᱟᱛᱮ ᱵᱟᱵᱚᱱ ᱢᱮᱱᱟ, ᱨᱮᱞᱣᱮ ᱥᱴᱮᱥᱚᱱ ᱵᱟᱝ ᱠᱟᱛᱮ ᱴᱮᱥᱚᱱ, ᱢᱚᱴᱚᱨ ᱠᱟᱨ ᱵᱟᱝ ᱠᱟᱛᱮ ᱠᱟᱨ, ᱪᱮ ᱢᱚᱴᱚᱨ, ᱴᱮᱞᱤᱯᱷᱳᱱ ᱵᱟᱝ ᱠᱟᱛᱮ ᱯᱷᱳᱱ᱾ ᱟᱨᱦᱚᱸ ᱪᱮᱫ ᱵᱚᱱ ᱢᱮᱱᱟ, ᱢᱚᱴᱚᱨ ᱠᱟᱨ, ᱢᱚᱴᱚᱨ ᱵᱟᱭᱤᱠ ᱵᱟᱝ ᱠᱟᱛᱮ ᱵᱟᱭᱤᱠ ᱵᱚᱱ ᱢᱮᱱᱟ, ᱵᱟᱭᱥᱟᱭᱠᱮᱞ ᱵᱟᱝ ᱠᱟᱛᱮ ᱥᱟᱭᱠᱮᱞ, ᱟᱨ ᱚᱴᱳ ᱨᱤᱠᱥᱟ ᱵᱟᱝ ᱠᱟᱛᱮ ᱚᱴᱳ ᱵᱟᱝᱠᱷᱟᱱ ᱨᱤᱠᱥᱟ ᱠᱚ ᱢᱮᱱᱟ᱾ ᱟᱨᱦᱚᱸ ᱧᱩᱛᱩᱢ ᱠᱚ ᱦᱩᱭᱱᱟ ᱵᱤᱥᱥᱚᱱᱟᱛᱷ ᱠᱷᱚᱱ ᱵᱤᱥᱱᱟᱛᱷ, ᱠᱨᱤᱥᱱᱚ ᱠᱷᱚᱱ ᱠᱤᱥᱩᱱ ᱮᱢᱟᱱ ᱠᱚ ᱨᱚᱲᱟ᱾ ᱱᱚᱣᱟ ᱜᱮ ᱨᱚᱲ ᱟᱞᱜᱟ ᱫᱚᱠᱚ ᱢᱮᱛᱟᱜᱼᱟ᱾ ᱤᱱᱟᱹ ᱛᱟᱭᱚᱢ ᱵᱚᱱ ᱧᱮᱞᱟ ᱢᱚᱱᱮ ᱦᱟᱞᱟᱠ᱾ ᱨᱚᱨᱚᱲ ᱦᱚᱲᱟᱜ ᱢᱚᱱᱮ ᱚᱠᱟ ᱞᱮᱠᱟ ᱢᱮᱱᱟᱜᱼᱟ, ᱚᱱᱟ ᱪᱮᱛᱟᱱ ᱨᱮ ᱨᱚᱲ ᱦᱚᱸ ᱴᱮᱦᱟᱸᱰ ᱛᱟᱦᱮᱱᱟ᱾ ᱨᱟᱹᱜᱤ ᱨᱮ ᱢᱮᱱᱟᱭᱟ, ᱨᱟᱹᱥᱠᱟᱹ ᱨᱮ ᱢᱮᱱᱟᱭᱟ, ᱫᱩᱠ ᱟᱠᱟᱱᱟᱭ ᱥᱮ ᱠᱟᱹᱦᱤᱥ ᱟᱠᱟᱱᱟᱭ, ᱱᱚᱣᱟ ᱨᱮᱦᱚᱸ ᱯᱟᱹᱨᱥᱤ ᱨᱮ ᱟᱹᱨᱩ ᱯᱷᱮᱨᱟᱣ ᱦᱩᱭᱩᱜᱼᱟ᱾ ᱚᱱᱮ ᱚᱱᱠᱟ ᱢᱚᱱᱮ ᱦᱟᱞᱟᱠ, ᱨᱟᱹᱜᱤ ᱨᱮ ᱢᱮᱱᱟᱭᱟ, ᱨᱟᱹᱥᱠᱟᱹ ᱨᱮ ᱢᱮᱱᱟᱭᱟ, ᱮᱢᱟᱱ ᱛᱮᱢᱟᱱ ᱦᱟᱸᱜ ᱪᱮ ᱟᱨ ᱚᱠᱟ ᱞᱮᱠᱟᱭ ᱟᱲᱟᱝ ᱮᱫᱼᱟ, ᱪᱮᱫ ᱞᱮᱠᱟᱭ ᱨᱚᱲ ᱠᱟᱱᱟ ᱦᱟᱸᱜ, ᱚᱱᱟ ᱨᱮᱭᱟᱜ ᱨᱟᱹᱜᱤ ᱟᱹᱲᱤᱥ, ᱚᱱᱟᱛᱮ ᱚᱱᱟ ᱨᱚᱲ ᱛᱮᱦᱚᱸ ᱟᱹᱨᱩ ᱯᱷᱮᱨᱟᱣᱜᱼᱟ, ᱦᱮᱸ ᱪᱮ, ᱯᱟᱹᱨᱥᱤ ᱟᱹᱨᱩ ᱯᱷᱮᱨᱟᱣᱜᱼᱟ᱾ ᱤᱱᱟᱹ ᱛᱟᱭᱚᱢ ᱵᱚᱱ ᱧᱮᱞᱟ ᱩᱢᱩᱞ ᱯᱟᱸᱡᱟ ᱵᱟᱝ ᱥᱮᱴᱮᱨ᱾ ᱞᱟᱦᱟ ᱨᱮᱵᱚᱱ ᱯᱟᱲᱦᱟᱣ ᱟᱠᱟᱫᱟ, ᱢᱟᱹᱱᱢᱤ ᱫᱚ ᱩᱢᱩᱞ ᱯᱟᱸᱡᱟ ᱠᱟᱛᱮ ᱜᱮ ᱯᱟᱹᱨᱥᱤ ᱫᱚᱠᱚ ᱡᱮᱫᱚᱜᱼᱟ᱾ ᱡᱟᱦᱟᱸ ᱛᱤᱱ ᱨᱮ ᱯᱟᱸᱡᱟ ᱛᱮ ᱵᱟᱠᱚ ᱥᱮᱴᱮᱨ ᱞᱮᱠᱷᱟᱱ ᱟᱛᱨᱟ ᱜᱮᱠᱚ ᱪᱮᱫᱟ᱾ ᱟᱛᱨᱟ ᱠᱚ ᱪᱮᱫ ᱞᱮᱠᱷᱟᱱ ᱟᱛᱨᱟ ᱜᱮ ᱵᱮᱵᱷᱟᱨ ᱨᱮᱦᱚᱸ ᱠᱚ ᱟᱹᱜᱩᱭᱟ᱾ ᱱᱚᱣᱟ ᱟᱛᱨᱟ ᱨᱮᱜᱮ ᱯᱟᱹᱨᱥᱤ ᱨᱮ ᱟᱹᱨᱩ ᱯᱷᱮᱨᱟᱣ ᱦᱤᱡᱩᱜᱼᱟ᱾ ᱡᱟᱦᱟᱸ ᱞᱮᱠᱟ ᱥᱤᱜᱽᱱᱮᱞ ᱠᱷᱚᱱ ᱥᱤᱝᱜᱮᱞ ᱠᱚ ᱞᱟᱹᱭᱟ, ᱰᱟᱠᱴᱚᱨ ᱠᱷᱚᱱ ᱰᱟᱠᱛᱟᱨ ᱠᱚ ᱢᱮᱱᱟ, ᱴᱟᱭᱤᱢ ᱠᱷᱚᱱ ᱴᱟᱭᱤᱢ, ᱛᱤᱱᱟᱹᱜ ᱴᱟᱭᱤᱢ ᱦᱩᱭᱩᱜ ᱠᱟᱱᱟ ᱚᱱᱠᱟ ᱠᱚ ᱢᱮᱱᱟ, ᱯᱨᱟᱭᱵᱷᱮᱴ ᱠᱷᱚᱱ ᱯᱨᱟᱭᱵᱷᱮᱴ ᱮᱢᱟᱱ ᱦᱟᱸᱜ ᱪᱮ᱾ ᱢᱟᱱᱮ ᱱᱚᱣᱟ ᱩᱛᱟᱹᱨ ᱵᱟᱠᱚ ᱢᱮᱱ ᱯᱩᱨᱟᱹᱣ ᱩᱛᱟᱹᱨᱟ, ᱵᱟᱝᱠᱚ ᱥᱮᱴᱮᱨ ᱩᱛᱟᱹᱨᱟ᱾ ᱚᱱᱟ ᱩᱢᱩᱞ ᱠᱚ ᱯᱟᱸᱡᱟᱭᱟ, ᱚᱱᱟ ᱟᱹᱲᱟᱹ ᱠᱚ ᱯᱟᱸᱡᱟᱭᱟ, ᱢᱮᱱᱠᱷᱟᱱ ᱚᱱᱟ ᱨᱚᱲ ᱵᱟᱠᱚ ᱥᱮᱴᱮᱨ ᱩᱛᱟᱹᱨᱟ, ᱮᱱᱠᱷᱟᱱ ᱟᱫᱚ ᱚᱱᱠᱟ ᱜᱮᱠᱚ ᱵᱮᱵᱚᱦᱟᱨᱟ᱾ ᱤᱱᱟᱹ ᱯᱚᱨᱮ ᱵᱚᱱ ᱧᱮᱞ ᱞᱮᱜᱮ ᱢᱚᱴᱷᱮ ᱛᱮ ᱟᱹᱨᱩ᱾ ᱢᱟᱹᱱᱢᱤ ᱫᱚ ᱢᱚᱱᱮ ᱛᱮᱦᱚᱸ ᱡᱟᱦᱟᱱᱟᱜ ᱠᱟᱹᱢᱤ ᱥᱟᱱᱟ ᱠᱚᱣᱟ, ᱚᱱᱠᱟ ᱜᱮ ᱢᱚᱴᱷᱮ ᱛᱮᱦᱚᱸ ᱟᱹᱲᱟᱹ ᱠᱚ ᱟᱹᱨᱩ ᱥᱟᱱᱟ ᱠᱚᱣᱟ᱾ ᱚᱱᱟ ᱛᱮᱦᱚᱸ ᱯᱟᱹᱨᱥᱤ ᱨᱮ ᱟᱹᱨᱩ ᱯᱷᱮᱨᱟᱣ ᱦᱤᱡᱩᱜᱼᱟ᱾ ᱤᱱᱟᱹ ᱛᱟᱭᱚᱢ ᱵᱚᱱ ᱧᱮᱞᱟ ᱜᱟᱛᱟᱠ ᱚᱨᱥᱚᱝ᱾ ᱢᱟᱹᱱᱢᱤ ᱫᱚ ᱟᱠᱚ ᱚᱠᱟ ᱯᱟᱹᱨᱥᱤ ᱠᱚ ᱨᱚᱲᱟ, ᱡᱚᱛᱚᱣᱟᱜ ᱜᱮ ᱚᱱᱠᱟ ᱨᱚᱲ ᱥᱟᱱᱟ ᱠᱚᱣᱟ᱾ ᱮᱴᱟᱜ ᱯᱟᱹᱨᱥᱤ ᱡᱟᱦᱟᱸ ᱛᱤᱥ ᱠᱚ ᱟᱸᱜᱚᱪ ᱞᱮᱠᱷᱟᱱ ᱟᱠᱚ ᱞᱮᱠᱟ ᱠᱟᱛᱮ ᱠᱚ ᱟᱸᱜᱚᱪᱟ᱾ ᱱᱚᱣᱟ ᱛᱮᱦᱚᱸ ᱯᱟᱹᱨᱥᱤ ᱨᱮ ᱟᱹᱨᱩ ᱯᱷᱮᱨᱟᱣ ᱦᱤᱡᱩᱜᱼᱟ᱾ ᱤᱱᱟᱹ ᱛᱟᱭᱚᱢ ᱵᱚᱱ ᱧᱮᱞᱮᱜᱼᱟ ᱱᱚᱜᱼᱚᱭ ᱚᱱᱚᱨᱚᱞ᱾ ᱦᱚᱲ ᱚᱠᱟ ᱞᱮᱠᱟ ᱴᱚᱴᱷᱟ ᱨᱮᱠᱚ ᱛᱟᱦᱮᱱᱟ, ᱚᱠᱟ ᱞᱮᱠᱟᱱ ᱴᱚᱴᱷᱟ ᱨᱮᱠᱚ ᱛᱟᱦᱮᱱᱟ, ᱚᱱᱠᱟ ᱜᱮᱠᱚ ᱨᱚᱲᱟ᱾ ᱵᱩᱨᱩ ᱫᱤᱥᱚᱢ ᱨᱤᱱ ᱡᱩᱫᱟᱹ ᱠᱚ ᱨᱚᱲᱟ, ᱟᱨᱦᱚᱸ ᱴᱟᱺᱰᱤ ᱫᱤᱥᱚᱢ ᱨᱤᱱ ᱡᱩᱫᱟᱹ ᱠᱚ ᱨᱚᱲᱟ᱾ ᱴᱟᱺᱰᱤ ᱫᱤᱥᱚᱢ ᱨᱮᱱᱟᱜ ᱦᱚᱲᱟᱜ ᱫᱚ ᱟᱹᱰᱤ ᱥᱟᱺᱜᱤᱧ ᱦᱟᱹᱵᱤᱡ ᱵᱟᱨᱟᱵᱟᱹᱨᱤ ᱜᱮ ᱛᱟᱦᱮᱱ ᱛᱟᱠᱚᱣᱟ, ᱟᱨ ᱵᱩᱨᱩ ᱫᱤᱥᱚᱢ ᱨᱮᱭᱟᱜ ᱨᱚᱲ ᱫᱚ ᱱᱟᱥᱮ ᱥᱟᱺᱜᱤᱧ ᱠᱷᱟᱱ ᱜᱮ ᱵᱚᱫᱚᱞᱚᱜᱼᱟ᱾ ᱪᱮᱫᱟᱜ ᱥᱮ ᱵᱩᱨᱩ ᱫᱤᱥᱚᱢ ᱨᱤᱱ ᱦᱚᱲ ᱫᱚ ᱟᱞᱜᱟ ᱛᱮ ᱵᱟᱝᱠᱚ ᱧᱮᱯᱮᱞ ᱧᱟᱯᱟᱢ ᱫᱟᱲᱮᱭᱟᱜᱼᱟ ᱛᱮ ᱡᱩᱫᱟᱹ ᱡᱩᱫᱟᱹ ᱜᱮ ᱯᱟᱹᱨᱥᱤ ᱨᱮᱭᱟᱜ ᱞᱟᱦᱟᱱᱛᱤ ᱦᱩᱭᱩᱜᱼᱟ ᱥᱮ ᱦᱩᱭᱩᱜ ᱛᱟᱠᱚᱣᱟ᱾ ᱚᱱᱠᱟᱜᱮ ᱧᱮᱞ ᱞᱮᱠᱷᱟᱱ ᱠᱟᱛᱷᱟ ᱨᱮ ᱜᱷᱟᱴᱥᱤᱞᱟᱹ ᱟᱨ ᱴᱟᱴᱟ ᱡᱟᱯᱟᱜ ᱨᱮᱭᱟᱜ ᱟᱲᱟᱝ ᱨᱮ ᱱᱟᱥᱮ ᱵᱚᱫᱚᱞ ᱚᱱᱢᱟᱱᱚᱜᱼᱟ᱾ ᱩᱲᱤᱥᱥᱟ ᱨᱮᱭᱟᱜ ᱨᱚᱲ ᱟᱨ ᱥᱟᱱᱛᱟᱲ ᱯᱟᱨᱜᱟᱱᱟ ᱨᱮᱭᱟᱜ ᱨᱚᱲ ᱨᱮᱦᱚᱸ ᱵᱷᱮᱱᱮᱜᱟᱨ ᱧᱮᱞ ᱧᱟᱢᱚᱜ ᱠᱟᱱᱟ᱾ ᱤᱱᱟᱹ ᱛᱟᱭᱚᱢ ᱵᱚᱱ ᱧᱮᱞᱟ ᱟᱹᱨᱤᱪᱟᱹᱞᱤ᱾ ᱟᱹᱨᱤᱪᱟᱹᱞᱤ ᱜᱮ ᱥᱟᱶᱛᱟ ᱨᱮᱭᱟᱜ ᱩᱯᱨᱩᱢ ᱠᱟᱱᱟ᱾ ᱯᱟᱹᱨᱥᱤ ᱦᱚᱸ ᱥᱟᱶᱛᱟ ᱨᱮᱭᱟᱜ ᱠᱟᱱ ᱜᱮᱭᱟ, ᱥᱟᱶᱛᱮ ᱥᱟᱶᱛᱟ ᱨᱮᱜᱮ ᱦᱟᱨᱟ ᱵᱩᱨᱩᱜᱼᱟ᱾ ᱚᱱᱟ ᱤᱭᱟᱹᱛᱮ ᱟᱹᱨᱤᱪᱟᱹᱞᱤ ᱟᱹᱨᱩ ᱯᱷᱮᱨᱟᱣ ᱠᱷᱟᱱ ᱯᱟᱹᱨᱥᱤ ᱦᱚᱸ ᱟᱹᱨᱩ ᱯᱷᱮᱨᱟᱣᱼᱟ᱾ ᱟᱹᱨᱤᱪᱟᱹᱞᱤ ᱟᱫᱚᱜ ᱠᱷᱟᱱ ᱚᱱᱟ ᱛᱩᱞᱩᱡ ᱚᱱᱟ ᱛᱩᱞᱩᱡᱟᱜ ᱟᱹᱲᱟᱹ ᱠᱚᱦᱚᱸ ᱟᱫᱚᱜᱼᱟ᱾ ᱚᱱᱟᱛᱮ ᱟᱹᱨᱤᱪᱟᱹᱞᱤ ᱪᱮᱛᱟᱱ ᱨᱮᱦᱚᱸ ᱯᱟᱹᱨᱥᱤ ᱟᱹᱨᱩ ᱯᱷᱮᱨᱟᱣ ᱫᱚ ᱴᱮᱸᱰᱟᱨ ᱟᱠᱟᱱ ᱜᱮᱭᱟ᱾ ᱱᱤᱛᱚᱜ ᱫᱚᱵᱚᱱ ᱧᱮᱞᱟ ᱥᱟᱶᱛᱟ ᱵᱚᱱᱫᱮᱡ᱾ ᱥᱟᱶᱛᱟ ᱵᱚᱱᱫᱮᱡ᱾ ᱥᱟᱶᱛᱟ ᱵᱚᱱᱫᱮᱡ ᱚᱠᱟ ᱞᱮᱠᱟ ᱢᱮᱱᱟᱜ ᱟᱱᱟᱝ, ᱯᱟᱹᱨᱥᱤ ᱦᱚᱸ ᱚᱱᱠᱟ ᱜᱮ ᱵᱚᱫᱚᱞ ᱤᱫᱤᱜᱼᱟ᱾ ᱦᱩᱞ ᱟᱨ ᱟᱱᱟᱫᱚᱲ ᱠᱚ ᱦᱩᱭᱩᱜ ᱚᱠᱛᱮ ᱨᱮᱭᱟᱜ ᱟᱲᱟᱝ ᱨᱮᱫᱚ ᱨᱟᱹᱜᱤ ᱟᱲᱟᱝ ᱵᱟᱹᱲᱛᱤ ᱯᱷᱚᱴᱮᱞᱚᱜᱼᱟ᱾ ᱨᱟᱹᱜᱤ ᱟᱲᱟᱝ ᱵᱟᱹᱲᱛᱤ ᱯᱷᱚᱴᱮᱞᱚᱜᱼᱟ᱾ ᱟᱫᱚ ᱚᱱᱠᱟᱜᱮ ᱱᱤᱛᱚᱜᱟᱜ ᱚᱠᱛᱮ ᱨᱮ ᱥᱟᱶᱛᱟ ᱥᱮ ᱫᱤᱥᱚᱢ ᱟᱹᱰᱤ ᱛᱟᱹᱯᱤᱥ ᱞᱟᱦᱟ ᱦᱚᱨ ᱨᱮ ᱫᱟᱹᱲ ᱟᱠᱟᱫ ᱛᱮ ᱦᱚᱲ ᱦᱚᱨᱚᱵᱚᱨᱚ ᱨᱮ ᱢᱮᱱᱟᱜ ᱠᱚᱣᱟ᱾ ᱦᱚᱨᱚᱵᱚᱨᱚ ᱤᱭᱟᱹᱛᱮ ᱠᱚᱢ ᱢᱮᱱ ᱠᱟᱛᱮ ᱜᱮ ᱵᱩᱡᱷᱟᱹᱣ ᱦᱚᱪᱚ ᱥᱟᱱᱟᱭᱮᱫ ᱠᱚᱣᱟ᱾ ᱚᱱᱟ ᱫᱚ ᱡᱤᱞᱤᱧ ᱧᱩᱛᱩᱢ ᱠᱚ ᱠᱚᱢ ᱚᱠᱛᱚ ᱨᱮ ᱢᱮᱱ ᱜᱟᱱᱚᱜ ᱢᱟ ᱢᱮᱱᱛᱮ ᱠᱚ ᱠᱷᱟᱴᱚ ᱜᱚᱫᱟ᱾ ᱡᱮᱞᱮᱠᱟ ᱦᱩᱭᱱᱟ, "ᱫᱟᱭᱟ ᱠᱟᱛᱮ ᱥᱟᱦᱴᱟ ᱩᱞᱴᱟᱹᱣ ᱢᱮ᱾" ᱪᱮᱫ ᱠᱚ ᱞᱟᱹᱭᱟ ᱤᱝᱞᱤᱥ ᱛᱮᱠᱷᱟᱱ? "Please turn over." ᱵᱟᱝ ᱢᱮᱱ ᱠᱟᱛᱮ PTO, ᱢᱟᱱᱮ ᱱᱚᱜᱼᱚᱭ PTO, ᱚᱱᱟ ᱯᱮᱡᱽ ᱠᱚᱨᱮ ᱵᱚᱱ ᱧᱮᱞ ᱵᱟᱲᱟ ᱟᱠᱟᱫ PTO, ᱟᱨ ᱦᱚᱲᱟᱜ ᱧᱩᱛᱩᱢ ᱵᱟᱝ ᱢᱮᱱ ᱠᱟᱛᱮ ᱯᱟᱹᱨᱤᱥ ᱠᱟᱛᱮ ᱦᱚᱸᱠᱚ ᱦᱚᱦᱚ ᱟᱠᱚᱣᱟ᱾ ᱡᱮᱢᱚᱱ ᱦᱩᱭᱱᱟ ᱴᱩᱰᱩ, ᱢᱩᱨᱢᱩ, ᱵᱮᱥᱨᱟ ᱮᱢᱟᱱ᱾ ᱚᱠᱚᱭ ᱪᱚ ᱦᱟᱸᱜ ᱪᱮᱫ ᱪᱚ ᱛᱟᱭ ᱧᱩᱛᱩᱢ ᱥᱩᱱᱟᱹᱨᱟᱢ ᱢᱩᱨᱢᱩ, ᱮᱱᱠᱷᱟᱱ ᱪᱮᱫ ᱠᱚ ᱢᱮᱱᱟ, ᱵᱟᱠᱷᱟᱱ ᱦᱟᱸᱜ ᱚᱠᱚᱭ ᱪᱚ ᱦᱟᱸᱜ ᱚᱱᱠᱟ ᱧᱩᱛᱩᱢᱟᱭᱟ ᱦᱟᱸᱜ, ᱪᱮᱫ ᱪᱚ ᱱᱩᱠᱩ ᱯᱟᱹᱨᱤᱥ ᱨᱮ, ᱡᱟᱦᱟᱸ ᱞᱮᱠᱟ ᱟᱵᱚ ᱥᱟᱱᱛᱟᱲ ᱯᱟᱹᱨᱤᱥ ᱨᱮ, ᱮᱱᱠᱷᱟᱱ ᱠᱚ ᱥᱠᱩᱞ ᱠᱚᱨᱮ ᱪᱮᱫ ᱞᱮᱠᱟ ᱠᱚ ᱢᱮᱱᱟ, "ᱮ ᱴᱩᱰᱩ ᱡᱤ, ᱦᱤᱡᱩᱜ ᱢᱮᱥᱮ, ᱟᱣ ᱱᱟ", ᱚᱱᱠᱟ ᱵᱟᱠᱚ ᱢᱮᱱᱟ? ᱚᱱᱠᱟ ᱜᱮ ᱦᱟᱸᱜ, "ᱮ ᱢᱩᱨᱢᱩ ᱡᱤ", ᱚᱱᱠᱟ ᱦᱟᱸᱜ, ᱮᱱᱠᱷᱟᱱ ᱱᱚᱝᱠᱟ ᱤᱭᱟᱹ ᱟᱛᱮ ᱠᱚ ᱦᱚᱦᱚ, ᱢᱟᱱᱮ ᱚᱠᱚᱭ ᱦᱟᱸᱜ ᱧᱩᱛᱩᱢ ᱩᱱᱟᱹᱜ ᱡᱤᱞᱤᱧ ᱫᱚ ᱞᱟᱹᱭᱟ, ᱱᱚᱜᱼᱚ ᱱᱟ ᱞᱟᱹᱭᱟᱭ ᱠᱷᱟᱱ ᱜᱮ ᱴᱷᱤᱠᱟᱹᱭᱟᱭ, ᱚᱱᱮ ᱚᱱᱠᱟ ᱦᱟᱸᱜ, ᱦᱮᱸ ᱪᱮ? ᱤᱱᱟᱹ ᱯᱚᱨᱮ ᱨᱚᱨᱚᱲ ᱦᱚᱲ ᱠᱚᱣᱟᱜ ᱞᱟᱦᱟᱱᱛᱤ᱾ ᱦᱚᱲ ᱡᱟᱦᱟᱸ ᱛᱤᱱᱟᱹᱜ ᱠᱚ ᱞᱟᱦᱟ ᱤᱫᱤᱜᱼᱟ ᱟᱠᱚᱣᱟᱜ ᱨᱚᱲ ᱡᱚᱝ ᱨᱮ, ᱩᱱᱟᱹᱜ ᱜᱮ ᱱᱟᱣᱟ ᱱᱟᱣᱟ ᱟᱹᱲᱟᱹ ᱠᱚ ᱵᱚᱞᱚ ᱤᱫᱤᱜᱼᱟ᱾ ᱟᱨ ᱢᱟᱨᱮ ᱟᱹᱲᱟᱹ ᱠᱚᱦᱚᱸ ᱮᱴᱟᱜ ᱯᱟᱹᱨᱥᱤ, ᱮᱴᱟᱜ ᱤᱭᱟᱹᱛᱮ ᱟᱹᱨᱩ ᱥᱟᱱᱟ ᱠᱚᱣᱟ᱾ ᱱᱚᱝᱠᱟ ᱠᱟᱛᱮ ᱯᱟᱹᱨᱥᱤ ᱨᱮᱭᱟᱜ ᱤᱭᱟᱹᱛᱮ ᱟᱹᱨᱩ ᱥᱟᱱᱟ ᱠᱚᱣᱟ, ᱵᱟᱝᱟ, ᱱᱚᱝᱠᱟ ᱠᱟᱛᱮ ᱦᱚᱸ ᱯᱟᱹᱨᱥᱤ ᱟᱹᱨᱩ ᱯᱷᱮᱨᱟᱜᱼᱟ᱾ ᱡᱮᱞᱮᱠᱟ ᱥᱟᱭᱠᱮᱞ, ᱢᱮᱥᱤᱱ, ᱢᱚᱴᱚᱨ, ᱥᱠᱩᱞ ᱮᱢᱟᱱ ᱠᱚ ᱮᱢᱟᱱ ᱠᱚ᱾ ᱱᱤᱛᱚᱜ ᱫᱚ ᱥᱟᱱᱛᱟᱲ ᱥᱟᱶᱛᱟ ᱨᱮ ᱵᱚᱞᱚᱭᱮᱱᱟ ᱟᱨ ᱟᱸᱜᱚᱪ ᱦᱚᱸ ᱟᱸᱜᱚᱪ ᱩᱛᱟᱹᱨᱮᱱᱟ᱾ ᱤᱱᱟᱹ ᱛᱟᱭᱚᱢ ᱵᱚᱱ ᱧᱮᱞᱟ ᱵᱟᱨᱟᱵᱟᱹᱨᱤ ᱢᱟᱪᱷᱟ᱾ ᱢᱟᱹᱱᱢᱤ ᱠᱚ ᱵᱟᱨᱟᱵᱟᱹᱨᱤ ᱢᱟᱪᱷᱟ ᱟᱹᱲᱟᱹ ᱠᱚ ᱧᱟᱢ ᱞᱮᱠᱷᱟᱱ ᱡᱟᱦᱟᱸ ᱟᱞᱜᱟ ᱠᱚ ᱵᱩᱡᱷᱟᱹᱣᱟ, ᱚᱱᱟ ᱠᱚ ᱟᱸᱜᱚᱪ ᱥᱟᱱᱟ ᱠᱚᱣᱟ᱾ ᱱᱚᱣᱟ ᱛᱮᱦᱚᱸ ᱯᱟᱹᱨᱥᱤ ᱟᱹᱨᱩ ᱯᱷᱮᱨᱟᱣᱟ᱾ ᱟᱫᱚ ᱱᱚᱜᱼᱚᱭ ᱡᱚᱥ ᱛᱮᱫ ᱪᱮ ᱱᱤᱥᱠᱚᱨᱥ ᱵᱚ ᱞᱟᱹᱭ ᱠᱮᱭᱟ, ᱪᱮᱛᱟᱱ ᱨᱮ ᱚᱞᱮᱱ ᱚᱡᱮ ᱠᱚᱫᱚ ᱯᱟᱹᱨᱥᱤ ᱟᱹᱨᱩ ᱯᱷᱮᱨᱟᱣ ᱨᱮᱭᱟᱜ ᱢᱟᱨᱟᱝ ᱚᱡᱮ ᱠᱚ ᱠᱟᱱᱟ᱾ ᱱᱚᱣᱟ ᱚᱡᱮ ᱠᱚᱨᱮ ᱜᱮ ᱟᱨᱦᱚᱸ ᱦᱩᱰᱤᱧ ᱚᱡᱮ ᱠᱚᱫᱚ ᱛᱚᱸᱜᱮ ᱛᱚᱨᱟ ᱟᱠᱟᱱᱟ᱾ ᱵᱟᱝᱠᱷᱟᱱ ᱟᱨᱦᱚᱸ ᱢᱤᱫ ᱵᱟᱨ ᱚᱡᱮ ᱫᱚ ᱛᱟᱦᱮᱸ ᱦᱚᱸ ᱛᱟᱦᱮᱸ ᱫᱟᱲᱮᱭᱟᱜ ᱜᱮᱭᱟ, ᱦᱮᱸ ᱪᱮ? ᱟᱫᱚ ᱛᱮᱦᱮᱧᱟᱜ ᱴᱚᱯᱤᱠᱥ ᱵᱚᱱ ᱧᱮᱞ ᱠᱮᱜᱼᱟ᱾ ᱤᱱᱟᱹ ᱛᱟᱭᱚᱢ ᱟᱨᱦᱚᱸ ᱵᱚᱱ ᱧᱮᱞᱟ ᱫᱚᱦᱲᱟ, ᱟᱨ ᱫᱚᱦᱲᱟ ᱦᱤᱡᱩᱜ ᱠᱟᱱ ᱴᱚᱯᱤᱠᱥ ᱨᱮᱫᱚ ᱵᱷᱟᱥᱟ ᱯᱚᱨᱤᱵᱟᱨ ᱪᱮ ᱯᱟᱹᱨᱥᱤ ᱜᱷᱟᱨᱚᱸᱡᱽ ᱵᱚᱱ ᱧᱮᱞᱟ᱾ ᱢᱟ ᱮᱱᱠᱷᱟᱱ ᱛᱮᱦᱮᱧ ᱫᱚ ᱱᱤᱝᱠᱟᱹ ᱜᱮ᱾ ᱟᱫᱚ ᱱᱚᱜᱼᱚ ᱱᱚᱝᱠᱟ ᱵᱚᱱ ᱧᱮᱞ ᱠᱮᱜᱼᱟ ᱵᱷᱟᱥᱟ ᱚᱠᱟ ᱞᱮᱠᱟᱛᱮ ᱯᱚᱨᱤᱵᱚᱨᱛᱚᱱ ᱟᱠᱟᱱᱟ, ᱪᱮ ᱯᱟᱹᱨᱥᱤ ᱚᱠᱟ ᱞᱮᱠᱟᱛᱮ ᱟᱹᱨᱩ ᱯᱷᱮᱨᱟᱣ ᱟᱠᱟᱱᱟ, ᱟᱨ ᱚᱱᱟ ᱨᱮᱭᱟᱜ ᱯᱚᱨᱤᱱᱟᱢ, ᱚᱱᱟ ᱨᱮᱭᱟᱜ ᱚᱡᱮ ᱪᱮᱫ ᱞᱮᱠᱟ, ᱚᱱᱟ ᱠᱚᱵᱚᱱ ᱧᱮᱞ ᱠᱮᱜᱼᱟ᱾ ᱴᱷᱤᱠ ᱜᱮᱭᱟ, ᱟᱨᱦᱚᱸ ᱦᱤᱡᱩᱜ ᱠᱟᱱ ᱵᱷᱤᱰᱤᱭᱳ ᱨᱮᱫᱚ ᱯᱟᱹᱨᱥᱤ ᱜᱷᱟᱨᱚᱸᱡᱽ ᱵᱟᱵᱚᱫ ᱛᱮᱵᱚᱱ ᱯᱟᱲᱦᱟᱜᱼᱟ᱾ ᱢᱟ ᱮᱱᱠᱷᱟᱱ ᱥᱟᱱᱟᱢ ᱠᱚ ᱡᱚᱦᱟᱨ᱾